ᱛᱮᱦᱮᱧᱟᱜ ᱠᱟᱹᱢᱤ ᱛᱟᱞᱮ ᱱᱚᱜᱼᱚᱭ ᱚᱱᱟ ᱯᱟᱛᱟ ᱠᱚᱞᱮ ᱥᱟᱯᱷᱟᱭᱮᱫᱼᱟ ᱛᱮᱦᱮᱧ ᱫᱚ᱾ ᱡᱚᱦᱟᱨ, ᱟᱨ ᱛᱮᱦᱮᱧᱟᱜ ᱱᱮᱠᱥᱴ ᱰᱮ ᱠᱟᱱᱟ᱾ ᱛᱮᱦᱮᱧᱟᱜ ᱵᱞᱚᱜ ᱫᱚ ᱪᱮᱫ ᱞᱮᱠᱟ? ᱛᱚ ᱨᱮᱰᱤ ᱦᱩᱭᱩᱜ ᱠᱟᱱᱟ ᱥᱮ ᱵᱟᱝ ᱨᱮᱰᱤ ᱦᱩᱭᱩᱜ ᱠᱟᱱᱟ? ᱛᱚ ᱨᱟᱵᱟᱝ ᱫᱤᱱ ᱥᱩᱭᱮᱴᱟᱨ ᱧᱚᱜ ᱟᱠᱟᱱᱟ᱾ ᱛᱮᱦᱮᱧ ᱨᱮᱰᱤ ᱦᱩᱭ ᱠᱟᱛᱮ ᱞᱟᱛᱟᱨ ᱥᱮᱫ ᱟᱬᱜᱚ ᱦᱩᱭᱩᱜᱼᱟ᱾ ᱟᱨ ᱱᱚᱛᱮ ᱨᱮ ᱤᱧᱟᱹᱜ ᱫᱚᱛᱚ ᱠᱚ ᱛᱟᱥᱮ ᱠᱟᱱᱟ, ᱠᱚ ᱦᱚᱨᱚᱜ ᱦᱩᱭᱩᱜᱼᱟ᱾ ᱟᱨ ᱩᱥᱠᱮ ᱵᱟᱫ ᱱᱟᱥᱛᱟ ᱠᱟᱛᱮ ᱞᱟᱛᱟᱨ ᱪᱟᱞᱟᱣ ᱦᱩᱭᱩᱜᱼᱟ ᱛᱮᱦᱮᱧ᱾ ᱟᱨ ᱱᱩᱭ ᱫᱚ ᱯᱩᱨᱟᱹ ᱨᱮᱰᱤ ᱟᱠᱟᱱᱟ, ᱰᱨᱮᱥ ᱯᱩᱨᱟᱹ ᱦᱚᱨᱚᱜ ᱠᱟᱛᱮ ᱵᱟᱭ ᱧᱮᱞᱚᱜ ᱠᱟᱱᱟ᱾ ᱪᱚᱞᱚ ᱱᱤᱛᱚᱜ ᱨᱮᱰᱤ ᱞᱮᱱ ᱜᱮ, ᱩᱥᱠᱮ ᱵᱟᱫ ᱞᱟᱛᱟᱨ ᱨᱮ ᱥᱤᱫᱷᱟᱹ ᱧᱟᱯᱟᱢ᱾ ᱥᱩᱭᱮᱴᱟᱨ ᱫᱚ ᱵᱟᱝ ᱦᱚᱨᱚᱜ ᱦᱩᱭᱩᱜᱼᱟ᱾ ᱟᱨ ᱨᱩᱢ ᱪᱮᱫ ᱞᱮᱠᱟ ᱦᱟᱞᱠᱟ, ᱯᱩᱨᱟᱹ ᱨᱩᱢ ᱫᱚ ᱵᱟᱹᱧ ᱫᱮᱠᱷᱟᱣᱟ ᱥᱮ, ᱯᱩᱨᱟᱹ ᱞᱩᱜᱽᱲᱤ ᱠᱚ ᱛᱟᱥᱮ ᱟᱠᱟᱫ ᱞᱮ ᱚᱱᱟ ᱞᱟᱹᱜᱤᱫ᱾ ᱟᱨ ᱱᱤᱛᱚᱜ ᱫᱚ ᱱᱚᱰᱮ ᱡᱷᱟᱲᱩᱭᱮᱫᱼᱟ ᱞᱮ ᱱᱚᱛᱮ ᱥᱮ ᱜᱨᱟᱣᱩᱱᱰ ᱨᱮ᱾ ᱛᱷᱚᱲᱟ ᱱᱚᱣᱟ ᱫᱟᱨᱮ ᱠᱚ ᱠᱟᱴᱤᱝ ᱠᱮᱜᱼᱟ ᱠᱚ ᱥᱮ᱾ ᱚᱱᱟ ᱥᱮᱛᱟᱜ ᱥᱮᱛᱟᱜ ᱛᱮᱦᱮᱧᱟᱜ ᱨᱩᱴᱤᱱ ᱛᱟᱞᱮ᱾ ᱟᱨ ᱩᱥᱠᱮ ᱵᱟᱫ ᱦᱟᱸᱜ ᱠᱞᱟᱥ ᱞᱮ ᱪᱟᱞᱟᱜᱼᱟ᱾ ᱟᱨ ᱩᱥᱠᱮ ᱵᱟᱫ ᱦᱟᱸᱜ ᱚᱱᱛᱮ ᱨᱮ ᱵᱚᱨᱟ ᱢᱮᱱᱟᱜᱼᱟ, ᱵᱚᱨᱟ ᱨᱮ ᱥᱟᱢᱵᱟᱣ ᱠᱟᱛᱮ᱾ ᱛᱮᱦᱮᱧᱟᱜ ᱠᱟᱹᱢᱤ ᱛᱟᱞᱮ ᱱᱚᱜᱼᱚᱭ ᱚᱱᱟ ᱯᱟᱛᱟ ᱠᱚᱞᱮ ᱥᱟᱯᱷᱟᱭᱮᱫᱼᱟ ᱛᱮᱦᱮᱧ ᱫᱚ᱾ ᱠᱩᱨᱛᱤ ᱛᱮᱠᱚ ᱦᱟᱱᱛᱮ ᱨᱮ ᱤᱧ ᱫᱚ ᱫᱩᱲᱩᱵ ᱥᱟᱯᱷᱟᱭ᱾ ᱮᱠᱫᱚᱢ ᱥᱟᱯᱷᱟ ᱥᱟᱯᱷᱟ ᱛᱟᱵᱚ ᱡᱚᱜᱽ ᱢᱮ᱾ ᱮᱠᱫᱚᱢ ᱵᱷᱟᱜᱮ ᱴᱷᱤᱠ᱾ ᱟᱨ ᱱᱚᱰᱮ ᱫᱚ ᱠᱞᱟᱥᱨᱩᱢ ᱟᱞᱮ ᱥᱮ ᱠᱟᱪᱟᱲᱤᱧ ᱥᱟᱵ ᱟᱠᱟᱫ ᱱᱚᱜᱼᱚ ᱱᱚᱛᱮ ᱥᱮ᱾ ᱵᱮᱥᱤ ᱵᱟᱝ ᱥᱮ, ᱱᱚᱛᱮ ᱫᱚ ᱯᱩᱨᱟᱹ ᱜᱨᱟᱣᱩᱱᱰ ᱠᱟᱱᱟ᱾ ᱠᱟᱴᱤᱝ ᱞᱮᱫᱟ ᱠᱚ ᱤᱱᱟᱹ ᱦᱤᱞᱳᱜ᱾ ᱦᱟᱱᱮ ᱤᱧ ᱛᱚᱨᱟ ᱢᱮ᱾ ᱦᱟᱱᱮ ᱦᱟᱱᱛᱮ ᱠᱚ ᱤᱭᱟᱹᱭᱮᱫᱼᱟ ᱠᱚ ᱥᱮ, ᱦᱟᱱᱛᱮ ᱫᱚ ᱵᱟᱦᱟ ᱜᱟᱨᱰᱮᱱ ᱱᱚᱛᱮ ᱫᱚ ᱯᱩᱨᱟᱹ᱾ ᱥᱟᱯᱷᱟ ᱜᱚᱫ ᱞᱮᱜᱮ ᱞᱮ, ᱩᱥᱟᱹᱫ ᱠᱞᱟᱥ ᱛᱟᱞᱮ ᱢᱮᱱᱟᱜᱼᱟ᱾ ᱠᱚᱭᱚᱜ ᱢᱮ ᱨᱮ ᱱᱚᱛᱮ, ᱡᱚᱜᱮᱜᱼᱟᱢ᱾ কেমন করছে দেখো, হুড়াই হুড়াই ভরা ভরা ছে। এই দেখ, এই দেখ, দুর্গি দিকে দেখ, পুরা ভরা ছে। ᱟᱨ ᱛᱮᱦᱮᱧ ᱥᱮᱛᱟᱜᱟᱜ ᱠᱟᱹᱢᱤ ᱛᱟᱞᱮ ᱫᱚ ᱱᱚᱣᱟ ᱜᱮ ᱦᱮᱸ ᱥᱮ, ᱟᱨ ᱢᱮᱱᱟᱜ ᱜᱮᱭᱟ ᱦᱮᱸ ᱥᱮ᱾ ᱟᱨ ᱛᱮᱦᱮᱧ ᱫᱚ ᱯᱩᱨᱟᱹ ᱜᱨᱟᱣᱩᱱᱰ ᱞᱮ ᱥᱟᱯᱷᱟᱭᱮᱫᱼᱟ ᱦᱮᱸ ᱥᱮ᱾ ᱟᱨ ᱱᱚᱜᱼᱚ ᱱᱟ ᱡᱟᱦᱟᱸ ᱛᱤᱱᱟᱹᱜ ᱠᱚᱲᱟ ᱠᱚᱫᱚ ᱠᱚ ᱠᱟᱴᱤᱝ ᱥᱮᱴᱤᱝᱮᱜᱼᱟ ᱟᱨ ᱟᱞᱮ ᱠᱚᱫᱚᱞᱮ ᱥᱟᱯᱷᱟᱭᱮᱫᱼᱟ ᱦᱮᱸ ᱥᱮ᱾ ᱟᱨ ᱚᱱᱛᱮ ᱨᱮ ᱞᱟ ᱦᱚᱸ ᱞᱟᱭᱮᱫᱼᱟ ᱦᱮᱸ ᱥᱮ᱾ ᱟᱹᱰᱤᱜᱟᱱ ᱡᱟᱦᱟᱸ ᱛᱤᱱᱟᱹᱜ ᱜᱮ ᱥᱟᱯᱷ ᱥᱟᱯᱷᱟᱭ ᱨᱮᱱᱟᱜ ᱠᱟᱹᱢᱤ ᱢᱮᱱᱟᱜᱼᱟ, ᱛᱮᱦᱮᱧ ᱫᱚ ᱱᱚᱣᱟ ᱜᱮᱞᱮ ᱠᱟᱹᱢᱤᱭᱟ᱾ ᱟᱨ ᱥᱟᱨ ᱛᱤᱠᱤᱱ ᱦᱚᱸ ᱱᱚᱛᱮ ᱨᱮᱠᱤᱱ ᱛᱤᱸᱜᱩ ᱟᱨ ᱥᱤᱫᱷᱟᱹ ᱱᱚᱛᱮ ᱞᱮ ᱦᱮᱡ ᱮᱱᱟ ᱥᱟᱯᱷ ᱥᱟᱯᱷᱟᱭ ᱪᱟᱵᱟ ᱠᱟᱛᱮ ᱥᱮ᱾ ᱱᱚᱜᱼᱚᱭ ᱪᱤᱠᱮᱱ ᱵᱤᱨᱭᱟᱱᱤ ᱪᱟᱹᱞᱩ ᱟᱠᱟᱱᱟ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱫᱚ ᱦᱟᱸᱜ ᱵᱟᱹᱧ ᱟᱹᱜᱩ ᱫᱟ, ᱵᱟᱹᱧ ᱠᱚᱨᱟᱣᱟ ᱥᱮ, ᱡᱚᱛᱚ ᱦᱚᱲ ᱵᱟᱵᱚᱱ ᱵᱟᱲᱟᱭᱟ ᱥᱮ᱾ ᱟᱨ ᱱᱚᱨᱢᱟᱞᱤ ᱜᱮᱭᱟ, ᱵᱮᱥᱤ ᱤᱭᱟᱹ ᱦᱚᱸ ᱵᱟᱝ, ᱦᱮᱡ ᱦᱚᱸ ᱵᱟᱝ᱾ ᱛᱚ ᱟᱨ ᱛᱮᱦᱮᱧᱟᱜ ᱫᱩᱯᱟᱨᱟᱜ ᱫᱚ ᱱᱚᱣᱟ ᱜᱮ ᱦᱟᱸᱜ ᱥᱮ᱾ ᱟᱨ ᱱᱚᱝᱠᱟ ᱜᱮ ᱟᱹᱰᱤ ᱜᱟᱱ ᱯᱨᱮᱠᱴᱤᱠᱮᱞ ᱠᱚ ᱛᱟᱞᱮ ᱪᱟᱹᱞᱩ ᱟᱠᱟᱱ ᱜᱮᱭᱟ ᱥᱮ, ᱛᱚ ᱡᱚᱛᱚ ᱫᱚ ᱵᱞᱚᱜ ᱵᱷᱤᱰᱤᱭᱳ ᱫᱚ ᱵᱟᱹᱧ ᱟᱹᱜᱩ ᱫᱟ, ᱡᱚᱠᱷᱚᱱ ᱤᱧ ᱱᱤᱡᱮᱛᱤᱧ ᱠᱚᱨᱟᱣᱟ ᱛᱚᱠᱷᱚᱱᱤᱧ ᱫᱮᱠᱷᱟᱣ ᱟᱯᱮᱭᱟ ᱥᱮ᱾ ᱟᱨ ᱪᱚᱞᱚ, ᱱᱚᱣᱟ ᱵᱷᱤᱰᱤᱭᱳ ᱧᱮᱞ ᱠᱟᱛᱮ ᱜᱮ ᱛᱷᱚᱲᱟ ᱤᱱᱡᱚᱭ ᱯᱮ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ, ᱟᱨ ᱠᱚᱢᱮᱱᱴ ᱠᱟᱛᱮ ᱛᱟᱵᱚ ᱞᱟᱹᱭ ᱯᱮ ᱱᱤᱦᱟᱹᱛᱤ, ᱦᱮᱸ ᱥᱮ᱾ ᱟᱨ ᱵᱤᱪ ᱵᱤᱪ ᱜᱮ ᱱᱚᱝᱠᱟ ᱟᱹᱜᱩᱭ ᱜᱮ ᱦᱮᱸ ᱥᱮ, ᱚᱠᱛᱚ ᱠᱚ ᱧᱟᱢ ᱞᱮᱠᱷᱟᱱ, ᱪᱤᱠᱟᱹ ᱥᱚᱢᱚᱭ ᱠᱚ ᱵᱟᱝ ᱧᱟᱢᱚᱜᱼᱟ, ᱟᱹᱰᱤ ᱠᱚᱢ ᱛᱟᱦᱮᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ ᱛᱟᱵᱚ᱾